ᱡᱚᱦᱟᱨ ᱜᱮ, ᱛᱤᱦᱤᱧ ᱤᱧ ᱦᱮᱡ ᱟᱠᱟᱱᱟ ᱱᱚᱣᱟ ᱤᱥᱞᱟᱢᱯᱩᱨ SP office. ᱟᱫᱚ ᱱᱚᱰᱮ ᱡᱟᱦᱟᱸᱭ ᱜᱚᱢᱠᱮ ᱠᱚ ᱢᱮᱱᱟᱜ ᱠᱚᱣᱟ, ᱟᱹᱰᱤ ᱟᱭᱢᱟ ᱜᱟᱱ ᱢᱮᱱᱟᱜ ᱠᱚᱣᱟ, ᱢᱮᱱᱠᱷᱟᱱ ᱪᱮᱫ ᱞᱟᱹᱜᱤᱫ ᱠᱚ ᱡᱟᱣᱨᱟ ᱟᱠᱟᱱᱟ ᱚᱱᱟ ᱠᱚ ᱯᱩᱥᱴᱟᱹᱣ ᱵᱚᱱ ᱵᱟᱲᱟᱭᱟ᱾ ᱥᱟᱞᱟᱜ ᱛᱮ ᱛᱤᱦᱤᱧ ᱢᱤᱫᱴᱟᱝ ᱜᱚᱢᱠᱮᱧ ᱧᱟᱢ ᱠᱮᱫᱮᱭᱟ, ᱡᱟᱦᱟᱸᱭ ᱫᱚ ᱦᱟᱸᱜ ᱧᱩᱛᱩᱢ ᱠᱚ ᱥᱟᱞᱟᱜ ᱛᱮ ᱪᱮᱫ ᱠᱟᱹᱢᱤ ᱨᱮ ᱡᱚᱲᱟᱣ ᱢᱮᱱᱟᱭᱟ ᱚᱱᱟ ᱦᱚᱸᱵᱚᱱ ᱵᱟᱲᱟᱭᱟ᱾ ᱟᱫᱚ ᱯᱟᱹᱦᱤᱞ ᱨᱮ ᱟᱵᱮᱱᱟᱜ ᱧᱩᱛᱩᱢ ᱪᱮᱫ? ᱟᱹᱞᱤᱧᱟᱜ ᱧᱩᱛᱩᱢ ᱥᱚᱨᱠᱟᱨ ᱢᱩᱨᱢᱩ᱾ ᱟᱫᱚ ᱚᱱᱟ ᱥᱟᱞᱟᱜ ᱛᱮ ᱟᱵᱮᱱ ᱪᱮᱫ ᱯᱚᱫᱽ ᱨᱮ ᱦᱮᱱᱟᱜ ᱵᱮᱱᱟ? ᱟᱹᱞᱤᱧ API party ᱨᱮᱭᱟᱜ ᱩᱛᱛᱚᱨ ᱫᱤᱱᱟᱡᱽᱯᱩᱨ ᱡᱮᱞᱟ ᱯᱨᱮᱥᱤᱰᱮᱱᱴ ᱞᱮᱠᱟ ᱫᱟᱭᱤᱛᱛᱚ ᱨᱮ ᱢᱮᱱᱟᱜ ᱟᱠᱟᱫ ᱞᱤᱧᱟ᱾ ᱟᱫᱚ ᱛᱤᱦᱤᱧ ᱱᱚᱜᱼᱚᱭ SP office ᱥᱟᱢᱟᱝ ᱨᱮᱯᱮ ᱡᱟᱣᱨᱟ ᱟᱠᱟᱱ ᱫᱚ ᱪᱮᱫ ᱠᱷᱟᱹᱛᱤᱨ ᱯᱮ ᱦᱮᱡ ᱟᱠᱟᱱᱟ? ᱛᱮᱦᱮᱧ SP office ᱨᱮ ᱦᱤᱡᱩᱜᱚᱜ ᱨᱮᱭᱟᱜ ᱢᱩᱞ ᱠᱟᱨᱚᱱ ᱫᱚ ᱱᱚᱣᱟ ᱦᱮᱱᱟ, ᱡᱟᱦᱟᱸ ᱪᱟᱞᱟᱣᱮᱱ 21/8/2023 ᱛᱟᱹᱨᱤᱠᱷ ᱨᱮᱭᱟᱜ ᱡᱮ ᱟᱢᱵᱟᱲᱤ ᱞᱚᱫᱷᱟᱵᱟᱲᱤ ᱟᱛᱳ ᱪᱚᱯᱲᱟ ᱛᱷᱟᱱᱟ ᱚᱱᱛᱚᱨᱜᱚᱛᱚ ᱨᱮ ᱡᱟᱦᱟᱸ ᱜᱩᱞᱤ ᱠᱟᱱᱰᱚ ᱦᱩᱭ ᱞᱮᱱᱟ ᱮᱵᱚᱝ ᱫᱟᱝᱜᱟ ᱦᱩᱭ ᱞᱮᱱᱟ, ᱱᱚᱣᱟ ᱨᱮᱭᱟᱜ ᱚᱸᱰᱮᱱ ᱠᱚ ᱦᱚᱲ ᱡᱟᱦᱟᱸ ᱩᱱᱠᱩ ᱜᱩᱞᱤ ᱠᱟᱱᱰᱚ ᱞᱮᱫ ᱠᱚ ᱡᱮ ᱚᱯᱨᱟᱫᱷᱤ ᱫᱩᱥᱠᱨᱤᱛᱚ ᱦᱚᱲ, ᱱᱩᱠᱩ ᱱᱤᱛ ᱫᱷᱟᱹᱨᱤᱡ ᱛᱮᱦᱚᱸ ᱵᱟᱠᱚ ᱥᱟᱵ ᱟᱠᱟᱫ ᱠᱚᱣᱟ ᱯᱩᱞᱤᱥ ᱯᱨᱚᱥᱟᱥᱚᱱ᱾ ᱟᱫᱚ ᱱᱚᱣᱟ ᱞᱟᱹᱜᱤᱫ ᱛᱮ ᱛᱮᱦᱮᱧ ᱟᱞᱮ SP ᱴᱷᱮᱡ ᱱᱚᱣᱟ ᱰᱮᱯᱩᱴᱮᱥᱚᱱ ᱟᱠᱟᱨ ᱛᱮ ᱛᱮᱦᱮᱧ ᱱᱚᱰᱮ ᱦᱮᱡ ᱞᱮᱱᱟ, ᱡᱟᱛᱮ ᱚᱸᱰᱮᱱ ᱠᱚ ᱥᱚᱴᱷᱤᱠ ᱡᱟᱦᱟᱸ ᱚᱯᱨᱟᱫᱷᱤ ᱠᱟᱱᱟ ᱠᱚ ᱢᱮᱱᱛᱮ ᱱᱩᱠᱩ ᱛᱚᱫᱟᱨᱚᱠᱤ ᱠᱟᱛᱮ ᱡᱟᱛᱮ ᱥᱟᱹᱥᱛᱤ ᱥᱟᱡᱟ ᱠᱚ ᱮᱢᱟᱣ ᱠᱚᱢᱟ, ᱱᱚᱣᱟ ᱞᱟᱹᱜᱤᱫ ᱛᱮ ᱛᱮᱦᱮᱧ ᱟᱞᱮ SP ᱥᱟᱦᱮᱵᱽ ᱞᱮ ᱦᱮᱡ ᱞᱮᱱᱟ ᱮᱵᱚᱝ ᱱᱚᱣᱟ ᱰᱮᱯᱩᱴᱮᱥᱚᱱ ᱢᱟᱫᱽᱫᱷᱚᱢ ᱛᱮᱞᱮ ᱞᱟᱹᱭ ᱟᱫᱮᱭᱟ᱾ ᱟᱫᱚ ᱩᱱᱤ ᱯᱩᱞᱤᱥ ᱡᱟᱦᱟᱸᱭ SP, ᱩᱱᱤ ᱪᱮᱫ ᱮ ᱢᱮᱱ ᱠᱮᱜᱼᱟ? ᱟᱫᱚ ᱛᱮᱦᱮᱧ ᱱᱚᱣᱟ ᱢᱚᱬᱮ ᱜᱚᱴᱟᱝ ᱫᱟᱹᱵᱤ ᱛᱟᱞᱟ ᱠᱚᱨᱮ ᱟᱞᱮ ᱡᱚᱛᱚ ᱜᱮ ᱟᱥᱥᱟᱥ ᱮ ᱮᱢᱟᱣᱟᱫ ᱞᱮᱭᱟ ᱮᱵᱚᱝ ᱩᱱᱤ ᱛᱮᱦᱮᱧ ᱠᱷᱚᱡ ᱜᱮ ᱛᱚᱫᱟᱨᱚᱠᱤ ᱧᱮᱞᱟ ᱢᱮᱱᱛᱮ, ᱟᱨ ᱱᱚᱣᱟ ᱚᱠᱚᱭ ᱥᱚᱴᱷᱤᱠ ᱚᱯᱨᱟᱫᱷᱤ ᱚᱠᱚᱭ ᱠᱟᱱᱟ ᱠᱚ, ᱱᱩᱠᱩ ᱵᱟᱪᱷᱟᱣ ᱩᱰᱩᱠ ᱠᱟᱛᱮ ᱥᱟᱹᱥᱛᱤ ᱮᱢᱟᱣ ᱠᱚᱣᱟ, ᱱᱚᱣᱟ ᱟᱥᱥᱟᱥ ᱮᱢ ᱠᱟᱛᱮ ᱛᱮᱦᱮᱧ ᱟᱞᱮᱭᱟᱜ ᱟᱥᱥᱟᱥ ᱮ ᱮᱢᱟᱣᱟᱫ ᱞᱮᱭᱟ᱾ ᱛᱤᱱᱟᱹᱜ ᱫᱚᱯᱷᱟ ᱫᱟᱹᱵᱤ ᱛᱟᱦᱮᱸ ᱠᱟᱱ ᱛᱟᱯᱮᱭᱟ? ᱛᱮᱦᱮᱧᱟᱜ ᱟᱞᱮ ᱰᱮᱯᱩᱴᱮᱥᱚᱱ ᱨᱮ ᱛᱟᱦᱮᱸ ᱠᱟᱱᱟ ᱢᱚᱬᱮ ᱜᱚᱴᱟᱝ ᱫᱟᱹᱵᱤ ᱛᱟᱦᱮᱸ ᱠᱟᱱᱟ᱾ ᱪᱮᱫ ᱪᱮᱫ ᱠᱚ? ᱢᱟᱲᱟᱝ ᱨᱮᱫᱚ ᱛᱟᱦᱮᱸ ᱠᱟᱱᱟ ᱡᱟᱦᱟᱸ 21/8/2023 ᱛᱟᱹᱨᱤᱠᱷ ᱨᱮ ᱟᱢᱵᱟᱲᱤ ᱞᱚᱫᱷᱟᱵᱟᱲᱤ ᱪᱚᱯᱲᱟ ᱛᱷᱟᱱᱟ ᱚᱱᱛᱚᱨᱜᱚᱛᱚ ᱡᱟᱦᱟᱸ ᱜᱩᱞᱤ ᱠᱟᱱᱰᱚ ᱦᱩᱭ ᱞᱮᱱᱟ, ᱱᱚᱣᱟ ᱜᱩᱞᱤ ᱠᱟᱱᱰᱚ ᱨᱮᱱ ᱢᱩᱞ ᱚᱯᱨᱟᱫᱷᱤ ᱠᱚ ᱧᱟᱢ ᱠᱟᱛᱮ ᱥᱟᱹᱥᱛᱤ ᱥᱟᱡᱟ ᱠᱚ ᱮᱢᱟ ᱠᱚᱢᱟ᱾ ᱟᱨ ᱱᱚᱣᱟ ᱥᱟᱶᱛᱮ 2 ᱱᱚᱢᱵᱚᱨ ᱛᱟᱦᱮᱸ ᱠᱟᱱᱟ ᱪᱚᱯᱲᱟ ᱛᱷᱟᱱᱟ ᱯᱩᱞᱤᱥ ᱥᱴᱮᱥᱚᱱ ᱨᱮ ᱡᱟᱦᱟᱸ ᱠᱮᱥ ᱫᱟᱭᱮᱨ ᱦᱩᱭ ᱞᱮᱱᱟ, ᱱᱚᱣᱟ ᱠᱚ ᱠᱮᱥ ᱱᱚᱢᱵᱚᱨ ᱟᱴ ᱜᱚᱴᱟᱝ ᱦᱩᱭ ᱠᱟᱱᱟ, ᱱᱚᱣᱟ ᱠᱚ ᱠᱮᱥ ᱨᱮᱭᱟᱜ ᱥᱚᱴᱷᱤᱠ ᱪᱟᱨᱡᱽᱥᱤᱴ ᱮᱢ ᱠᱟᱛᱮ ᱡᱟᱛᱮ ᱠᱚ ᱥᱚᱴᱷᱤᱠ ᱥᱟᱹᱥᱛᱤ ᱠᱚ ᱧᱟᱢ ᱢᱟ᱾ 3 ᱱᱚᱢᱵᱚᱨ ᱫᱟᱹᱵᱤ ᱛᱟᱦᱮᱸ ᱠᱟᱱᱟ ᱪᱚᱯᱲᱟ ᱛᱷᱟᱱᱟ ᱚᱱᱛᱚᱨᱜᱚᱛᱚ ᱨᱮ ᱡᱟᱦᱟᱸ ᱠᱮᱥ ᱫᱟᱭᱮᱨ ᱦᱩᱭ ᱠᱟᱱᱟ, ᱢᱮᱱᱠᱷᱟᱱ ᱚᱱᱟ ᱠᱮᱥ ᱱᱤᱛ ᱦᱚᱸ ᱵᱟᱠᱚ ᱪᱟᱹᱞᱩ ᱟᱠᱟᱫᱟ, ᱱᱚᱣᱟ ᱠᱚ ᱠᱮᱥ ᱡᱟᱛᱮ ᱠᱚ ᱪᱟᱹᱞᱩᱭ ᱢᱟ, ᱱᱚᱣᱟ ᱢᱮᱱ ᱦᱩᱭ ᱠᱟᱱᱟ᱾ 4 ᱱᱚᱢᱵᱚᱨ ᱛᱟᱦᱮᱸ ᱠᱟᱱᱟ ᱡᱟᱦᱟᱸ ᱪᱚᱯᱲᱟ ᱛᱷᱟᱱᱟ ᱨᱮᱱ ᱵᱚᱨᱛᱚᱢᱟᱱ ᱱᱤᱛᱚᱜ ᱡᱟᱦᱟᱸ IC Sanjay ᱫᱟᱥ, ᱱᱩᱭ ᱱᱚᱰᱮᱱ ᱠᱚ ᱦᱚᱲ ᱧᱮᱞᱛᱮ ᱴᱷᱤᱠ ᱵᱟᱠᱚ ᱢᱮᱛᱟᱣᱟᱭ ᱠᱟᱱᱟ᱾ ᱠᱟᱨᱚᱱ ᱫᱚ ᱡᱮ ᱛᱮᱦᱮᱧ ᱩᱱᱤ ᱛᱟᱦᱮᱱ ᱛᱩᱞᱩᱡ ᱪᱚᱯᱲᱟ ᱛᱷᱟᱱᱟ ᱚᱱᱛᱚᱨᱜᱚᱛᱚ ᱛᱟᱞᱟᱨᱮ ᱡᱮ ᱟᱢᱵᱟᱲᱤ ᱞᱚᱫᱷᱟᱵᱟᱲᱤ ᱟᱛᱳ ᱨᱮ ᱡᱟᱦᱟᱸ ᱜᱩᱞᱤ ᱠᱟᱱᱰᱚ ᱦᱩᱭᱱᱟ, ᱱᱤᱛ ᱫᱷᱟᱹᱨᱤᱡ ᱫᱚ ᱚᱯᱨᱟᱫᱷᱤ ᱵᱟᱭ ᱥᱟᱵ ᱠᱟᱜ ᱠᱚᱣᱟ, ᱱᱚᱣᱟ ᱞᱟᱹᱜᱤᱫ ᱛᱮ ᱩᱱᱤ ᱱᱚᱰᱮ ᱠᱷᱚᱱ ᱴᱨᱟᱱᱥᱯᱷᱟᱨ ᱞᱮ ᱫᱟᱹᱵᱤᱭᱮᱫᱟ᱾ 5 ᱱᱚᱢᱵᱚᱨ ᱫᱟᱹᱵᱤ ᱦᱩᱭᱱᱟ ᱱᱚᱣᱟ ᱡᱟᱦᱟᱸ ᱟᱹᱫᱤᱵᱟᱹᱥᱤ ᱠᱚ ᱪᱮᱛᱟᱱ ᱨᱮ ᱡᱟᱦᱟᱸ ᱢᱤᱛᱛᱷᱟ ᱢᱟᱢᱞᱟ ᱠᱚ ᱫᱚᱦᱚᱭᱮᱫᱟ, ᱱᱚᱣᱟ ᱢᱤᱛᱛᱷᱟ ᱢᱟᱢᱞᱟ ᱡᱟᱛᱮ ᱟᱞᱚ ᱠᱚ ᱠᱚᱨᱟᱣ ᱢᱟ, ᱥᱚᱴᱷᱤᱠ ᱵᱷᱟᱵᱮ ᱛᱚᱫᱚᱱᱛᱚ ᱠᱟᱛᱮ ᱡᱟᱦᱟᱸ ᱠᱮᱥ ᱠᱚ ᱠᱟᱨᱣᱟᱭ ᱢᱟ᱾ ᱱᱤᱭᱟᱹ ᱢᱚᱬᱮ ᱜᱚᱴᱟᱝ ᱫᱟᱹᱵᱤ ᱛᱟᱦᱮᱸ ᱱᱤᱭᱟᱹᱛᱮ ᱛᱮᱦᱮᱧ ᱟᱞᱮ ᱮᱥᱯᱤ ᱚᱯᱷᱤᱥ ᱨᱮ ᱰᱮᱯᱩᱴᱮᱥᱚᱱ ᱠᱮᱫᱟ᱾ ᱟᱫᱚ ᱛᱮᱦᱮᱧᱟᱜ ᱱᱚᱣᱟ ᱰᱮᱯᱩᱴᱮᱥᱚᱱ ᱨᱮ ᱚᱠᱟ ᱠᱚᱨᱮ ᱠᱷᱚᱡ ᱜᱚᱢᱠᱮ ᱠᱚ ᱥᱮᱴᱮᱨ ᱠᱚ ᱛᱟᱦᱮᱸ ᱠᱟᱱᱟ? ᱛᱮᱦᱮᱧᱟᱜ ᱱᱚᱣᱟ ᱰᱮᱯᱩᱴᱮᱥᱚᱱ ᱨᱮ ᱟᱞᱮ ᱤᱥᱞᱟᱢᱯᱩᱨ ᱥᱟᱵ ᱰᱤᱵᱷᱤᱡᱚᱱ ᱥᱟᱶᱛᱮ ᱱᱚᱣᱟ ᱩᱛᱛᱚᱨ ᱫᱤᱱᱟᱡᱽᱯᱩᱨ ᱡᱮᱞᱟ ᱨᱮᱭᱟᱜ ᱡᱚᱛᱚ ᱵᱞᱚᱠ ᱠᱷᱚᱱ ᱜᱮ ᱠᱚᱢ ᱵᱮᱥᱤ ᱠᱟᱛᱮ ᱡᱚᱛᱚ ᱠᱚᱠᱚ ᱦᱮᱡ ᱞᱮᱱᱟ ᱟᱨ ᱱᱚᱣᱟ ᱰᱮᱯᱩᱴᱮᱥᱚᱱ ᱥᱟᱨ ᱥᱟᱹᱜᱩᱱ ᱮᱱ ᱛᱟᱞᱮᱭᱟ᱾ ᱴᱷᱤᱠ ᱜᱮᱭᱟ, ᱜᱚᱢᱠᱮᱭᱟᱜ ᱢᱚᱪᱟ ᱠᱷᱚᱡ ᱵᱚᱱ ᱟᱸᱡᱚᱢ ᱠᱮᱜᱼᱟ᱾ ᱟᱨ ᱱᱚᱜᱼᱚᱭ ᱱᱚᱸᱰᱮ ᱠᱟᱱ ᱛᱟᱠᱚᱣᱟ, ᱱᱚᱣᱟ ᱠᱟᱱᱟ ᱡᱟᱦᱟᱸ ᱫᱚ ᱟᱢᱵᱮᱫᱠᱚᱨ ᱨᱟᱭᱤᱴ ᱯᱟᱨᱴᱤᱭᱟᱜ ᱱᱚᱣᱟ ᱡᱟᱦᱟᱸ, ᱱᱚᱣᱟ ᱫᱚ ᱦᱟᱸᱜ ᱠᱚ ᱢᱮᱛᱟᱜ ᱠᱟᱱᱟ ᱥᱴᱮᱢ, ᱥᱮ ᱱᱚᱣᱟ ᱢᱮᱢᱳᱨᱮᱱᱰᱟᱢ ᱡᱟᱦᱟᱸ ᱥᱟᱠᱟᱢ ᱠᱟᱱᱟ, ᱱᱚᱣᱟ ᱯᱮ ᱧᱮᱞ ᱫᱟᱲᱮᱭᱟᱜ ᱠᱟᱱᱟ᱾ ᱱᱚᱰᱮ ᱢᱚᱬᱮ ᱫᱚᱯᱷᱟ ᱫᱟᱹᱵᱤ ᱥᱟᱢᱟᱝ ᱠᱟᱛᱮ ᱱᱩᱠᱩ ᱮᱯᱤᱟᱭ ᱛᱚᱨᱚᱯ ᱥᱮᱫ ᱠᱷᱚᱡ ᱛᱮᱦᱮᱧᱟᱜ ᱱᱚᱣᱟ ᱮᱥᱯᱤ ᱚᱯᱷᱤᱥ ᱨᱮ ᱤᱥᱞᱟᱢᱯᱩᱨ ᱨᱮ ᱰᱮᱯᱩᱴᱮᱥᱚᱱ ᱠᱚ ᱥᱟᱯᱲᱟᱣ ᱞᱮᱫᱟ᱾ ᱢᱟ ᱟᱫᱚ ᱟᱹᱰᱤ ᱟᱹᱰᱤ ᱡᱚᱦᱟᱨ ᱟᱨ ᱥᱟᱨᱦᱟᱣ ᱜᱚᱢᱠᱮ, ᱛᱮᱦᱮᱧᱟᱜ ᱱᱚᱣᱟ ᱰᱮᱯᱩᱴᱮᱥᱚᱱ ᱨᱮ ᱡᱟᱦᱟᱸ ᱠᱚᱜᱮ ᱫᱟᱹᱵᱤ ᱯᱮ ᱫᱚᱦᱚ ᱞᱮᱫᱼᱟ ᱟᱨ ᱛᱮᱦᱮᱧ ᱱᱚᱣᱟ ᱟᱞᱮᱭᱟᱜ ᱱᱚᱣᱟ ᱪᱮᱱᱮᱞ ᱨᱮ ᱞᱟᱹᱭ ᱞᱟᱹᱜᱤᱫ ᱟᱹᱰᱤ ᱟᱹᱰᱤ ᱥᱟᱨᱦᱟᱣ᱾ ᱢᱟ ᱡᱚᱦᱟᱨ᱾ ᱡᱚᱦᱟᱨ᱾